ᱢᱚᱱᱤᱯᱩᱨ ᱨᱮ ᱞᱟᱹᱜᱩᱭᱮᱱᱟ ᱨᱟᱥᱴᱨᱚᱯᱚᱛᱤ ᱥᱟᱥᱚᱱ᱾ 9 ᱯᱷᱮᱵᱽᱨᱩᱣᱟᱨᱤ ᱦᱤᱞᱳᱜ ᱥᱤᱨᱟᱹ ᱢᱚᱱᱛᱨᱤ ᱦᱩᱫᱟᱹ ᱠᱷᱚᱱᱟᱜ ᱤᱥᱛᱤᱯᱷᱟᱭ ᱮᱢ ᱠᱮᱫᱟᱭ ᱵᱤᱨᱮᱱ ᱥᱤᱝ᱾ ᱵᱤᱡᱮᱯᱤ ᱵᱟᱝ ᱮ ᱥᱟᱢᱲᱟᱣ ᱫᱟᱲᱮᱭᱟᱫᱟᱭ ᱢᱚᱱᱤᱯᱩᱨ ᱨᱮᱭᱟᱜ ᱨᱟᱡᱽᱢᱟᱹᱪᱤ᱾ ᱟᱨ ᱱᱚᱣᱟ ᱵᱟᱵᱚᱛ ᱛᱮᱜᱮ ᱱᱤᱛ ᱨᱟᱡᱽᱱᱤᱛᱤᱠ ᱢᱚᱦᱚᱞ ᱨᱮ ᱪᱟᱨᱪᱟ ᱛᱚᱸᱜᱮ ᱟᱠᱟᱱᱟ᱾ हर दिन लोग मर रहा है। हम लोग फ्यूचर के लिए बहुत परेशान है मणिपुर। और मोदी जी, आप एक बार आके मणिपुर में विजिट कर लीजिए। ᱟᱯᱮᱭᱟᱜ ᱩᱭᱦᱟᱹᱨ ᱨᱮ ᱢᱮᱱᱟᱜ ᱠᱟᱜ ᱜᱮᱭᱟ ᱡᱮ ᱯᱟᱨᱞᱟᱢᱮᱱᱴ ᱢᱤᱫ ᱥᱮᱨᱢᱟ ᱢᱟᱲᱟᱝ ᱨᱮ ᱢᱚᱱᱤᱯᱩᱨ ᱴᱚᱴᱷᱟ ᱨᱮ ᱵᱟᱨᱭᱟ ᱟᱹᱫᱤᱵᱟᱹᱥᱤ ᱜᱚᱜᱚ ᱦᱚᱲ ᱵᱤᱱᱟᱹ ᱠᱤᱪᱨᱤᱡ ᱦᱚᱨᱚᱜ ᱠᱟᱛᱮ ᱜᱚᱴᱟ ᱠᱚ ᱟᱥᱮᱱ ᱞᱮᱫ ᱠᱚᱣᱟ᱾ ᱤᱱᱟᱹ ᱟᱥᱮᱱ ᱛᱟᱭᱚᱢ ᱜᱮ, ᱚᱱᱟ ᱵᱷᱤᱰᱤᱭᱳ ᱵᱷᱟᱭᱨᱟᱞ ᱮᱱ ᱛᱟᱭᱚᱢ ᱜᱮ ᱨᱟᱡᱽᱱᱤᱛᱤᱠ ᱢᱚᱦᱚᱞ ᱨᱮ ᱪᱟᱨᱪᱟ ᱛᱚᱸᱜᱮ ᱞᱮᱱᱟ᱾ ᱢᱮᱱ ᱜᱟᱱᱚᱜᱼᱟ ᱡᱮ ᱢᱤᱫ ᱥᱮᱨᱢᱟ ᱠᱷᱚᱱ ᱡᱟᱹᱥᱛᱤ ᱦᱩᱭᱱᱟ, ᱱᱤᱛ ᱦᱚᱸ ᱢᱚᱱᱤᱯᱩᱨ ᱨᱮ ᱦᱤᱝᱥᱟᱹ ᱦᱩᱞᱚᱱ ᱜᱷᱚᱴᱚᱱ ᱫᱚ ᱛᱚᱸᱜᱮ ᱢᱮᱱᱟᱜ ᱟᱠᱟᱫᱟ᱾ ᱟᱨ ᱱᱚᱣᱟ ᱢᱩᱫᱽ ᱨᱮᱜᱮ ᱢᱚᱱᱤᱯᱩᱨ ᱨᱮᱱ ᱥᱤᱨᱟᱹ ᱢᱚᱱᱛᱨᱤ ᱮᱱ ᱵᱤᱨᱮᱱ ᱥᱤᱝ ᱟᱡᱟᱜ ᱥᱤᱮᱢ ᱦᱩᱫᱟᱹ ᱠᱷᱚᱱ ᱤᱥᱛᱤᱯᱷᱟᱭ ᱮᱢ ᱠᱮᱫᱟ᱾ ᱪᱮᱫ ᱜᱷᱚᱴᱟᱣ ᱠᱟᱱ ᱛᱟᱦᱮᱱᱟ ᱢᱚᱱᱤᱯᱩᱨ ᱨᱮ ᱟᱨ ᱪᱮᱫᱟᱜ ᱱᱤᱛ ᱦᱟᱹᱵᱤᱡ ᱛᱮ ᱦᱤᱝᱥᱟᱹ ᱦᱩᱞᱚᱱ ᱜᱷᱚᱴᱚᱱ ᱦᱩᱭᱩᱜ ᱠᱟᱱᱟ, ᱱᱚᱣᱟ ᱵᱟᱵᱚᱛ ᱛᱮᱦᱚᱸ ᱟᱵᱚ ᱥᱟᱢᱮᱞᱟᱭ ᱥᱮᱫ ᱵᱚᱱ ᱵᱟᱲᱟᱭ ᱞᱮᱜᱮ᱾ ᱢᱚᱱᱤᱯᱩᱨ ᱨᱮ 1.5 ᱵᱚᱪᱷᱚᱨ ᱢᱟᱲᱟᱝ ᱠᱷᱚᱱ ᱜᱮ ᱦᱤᱝᱥᱟᱹ ᱦᱩᱞᱚᱱ ᱨᱮᱭᱟᱜ ᱜᱷᱚᱴᱚᱱ ᱮᱛᱚᱦᱚᱵ ᱟᱠᱟᱱ ᱛᱟᱦᱮᱱᱟ᱾ ᱩᱱ ᱚᱠᱛᱚ 27 ᱢᱟᱨᱪ 2023 ᱨᱮ ᱢᱚᱱᱤᱯᱩᱨ ᱦᱟᱭ ᱠᱳᱨᱴ ᱢᱤᱫᱴᱟᱝ ᱟᱫᱮᱥ ᱮ ᱮᱢ ᱞᱮᱫᱟ ᱡᱮ ᱯᱚᱱᱚᱛ ᱥᱚᱨᱠᱟᱨ ᱢᱮᱛᱮᱭ ᱥᱚᱢᱟᱡᱽ ᱨᱮᱱ ᱦᱚᱲ ᱠᱚ ᱚᱱᱩᱥᱩᱪᱤᱛ ᱡᱚᱱᱡᱟᱛᱤ ᱢᱮᱱᱫᱚ ᱮᱥᱴᱤ ᱥᱩᱪᱤ ᱨᱮ ᱥᱮᱞᱮᱫ ᱠᱚ ᱞᱟᱹᱜᱤᱫ ᱛᱮ ᱡᱚᱞᱫᱤ ᱵᱤᱪᱟᱹᱨ ᱢᱟᱭ᱾ ᱱᱚᱣᱟ ᱟᱫᱮᱥ ᱦᱩᱭᱮᱱ ᱛᱟᱭᱚᱢ ᱜᱮ ᱠᱤᱪᱷᱤ ᱫᱤᱱ ᱢᱩᱫᱽᱨᱮ ᱢᱮᱱᱫᱚ 3 ᱢᱟᱭ 2023 ᱨᱮ ᱢᱚᱱᱤᱯᱩᱨ ᱯᱚᱱᱚᱛ ᱨᱮ ᱠᱩᱠᱤ ᱟᱨ ᱢᱮᱛᱟᱭ ᱜᱟᱛᱟᱠ ᱨᱮᱱ ᱦᱚᱲ ᱠᱚ ᱛᱟᱞᱟᱨᱮ ᱡᱟᱹᱛᱤ ᱤᱫᱤ ᱠᱟᱛᱮ ᱦᱤᱝᱥᱟᱹ ᱦᱩᱞᱟᱹᱱ ᱜᱷᱚᱴᱚᱱ ᱟᱹᱰᱤ ᱡᱟᱹᱥᱛᱤ ᱵᱟᱹᱲᱛᱤᱭᱮᱱᱟ᱾ ᱟᱨ ᱱᱚᱣᱟ ᱜᱷᱚᱴᱚᱱ ᱠᱷᱟᱹᱛᱤᱨ ᱛᱮᱜᱮ ᱟᱹᱰᱤ ᱜᱟᱱ ᱦᱚᱲ ᱠᱚ ᱵᱚᱸᱜᱟ ᱛᱟᱞᱟᱣ ᱠᱟᱱᱟ᱾ ᱤᱱᱟᱹ ᱛᱟᱭᱚᱢ ᱢᱚᱱᱤᱯᱩᱨ ᱨᱮ ᱚᱞ ᱴᱨᱟᱭᱵᱟᱞ ᱥᱴᱩᱰᱮᱱᱴ ᱤᱭᱩᱱᱤᱭᱚᱱ ᱢᱚᱱᱤᱯᱩᱨ ᱯᱟᱦᱴᱟ ᱠᱷᱚᱱᱟᱜ ᱢᱤᱫᱴᱟᱝ ᱢᱟᱨᱟᱝ ᱨᱮᱞᱤ ᱠᱚ ᱥᱟᱯᱲᱟᱣ ᱞᱮᱫᱟ᱾ ᱱᱚᱣᱟ ᱨᱮᱞᱤ ᱨᱮ ᱟᱪᱠᱟ ᱦᱤᱝᱥᱟᱹ ᱦᱩᱞᱟᱹᱱ ᱜᱷᱚᱴᱚᱱ ᱦᱩᱭᱱᱟ᱾ ᱜᱷᱚᱴᱚᱱ ᱛᱟᱭᱚᱢ ᱯᱨᱚᱥᱟᱥᱚᱱ ᱯᱟᱦᱴᱟ ᱠᱷᱚᱱᱟᱜ ᱥᱩᱴ ᱮᱴ ᱥᱟᱭᱤᱴ ᱨᱮᱭᱟᱜ ᱦᱚᱸ ᱚᱨᱰᱟᱨ ᱠᱚ ᱡᱟᱹᱨᱤ ᱞᱮᱫᱟ᱾ ᱤᱱᱟᱹ ᱛᱟᱭᱚᱢ ᱠᱷᱟᱱ ᱜᱮ ᱢᱚᱱᱤᱯᱩᱨ ᱴᱚᱴᱷᱟ ᱨᱮᱭᱟᱜ ᱟᱹᱰᱤ ᱜᱟᱱ ᱦᱚᱱᱚᱛ ᱨᱮᱜᱮ ᱠᱟᱨᱯᱷᱤᱭᱩ ᱠᱚ ᱞᱟᱜᱟᱣ ᱞᱮᱫᱟ᱾ ᱟᱨ ᱱᱚᱣᱟ ᱦᱤᱝᱥᱟᱹ ᱦᱩᱞᱟᱹᱱ ᱡᱟᱦᱟᱸ ᱜᱷᱚᱴᱚᱱ ᱜᱷᱚᱴᱟᱣ ᱠᱟᱱ ᱛᱟᱦᱮᱱᱟ ᱢᱚᱱᱤᱯᱩᱨ ᱨᱮᱭᱟᱜ ᱟᱹᱰᱤ ᱜᱟᱱ ᱴᱚᱴᱷᱟ ᱨᱮ, ᱱᱚᱣᱟ ᱠᱟᱹᱵᱩᱭ ᱞᱟᱹᱜᱤᱫ ᱛᱮ ᱟᱨ ᱵᱟᱝ ᱚᱸᱰᱮ ᱨᱮᱱ ᱦᱚᱲ ᱠᱚ ᱱᱟᱯᱟᱭ ᱫᱚᱦᱚ ᱠᱚ ᱞᱟᱹᱜᱤᱫ ᱛᱮ ᱯᱷᱟᱹᱫ ᱟᱨ ᱟᱥᱟᱢ ᱨᱟᱭᱯᱷᱚᱞᱥ ᱯᱟᱦᱴᱟ ᱠᱷᱚᱱᱟᱜ ᱟᱹᱰᱤ ᱜᱟᱱ ᱯᱷᱟᱹᱫ ᱦᱚᱸᱠᱚ ᱯᱳᱥᱴ ᱞᱮᱫ ᱠᱚᱣᱟ ᱟᱹᱰᱤ ᱜᱟᱱ ᱴᱚᱴᱷᱟ ᱨᱮ᱾ ᱢᱚᱱᱤᱯᱩᱨ ᱨᱮ ᱡᱟᱦᱟᱸ ᱦᱤᱝᱥᱟᱹ ᱦᱩᱞᱟᱹᱱ ᱨᱮᱭᱟᱜ ᱜᱷᱚᱴᱚᱱ ᱜᱷᱚᱴᱟᱣ ᱤᱫᱤᱜ ᱠᱟᱱ ᱛᱟᱦᱮᱱᱟ, ᱡᱟᱦᱟᱸ ᱠᱷᱟᱹᱛᱤᱨ ᱛᱮ ᱫᱤᱥᱚᱢ ᱨᱮᱱ ᱟᱹᱰᱤ ᱜᱟᱱ ᱯᱟᱹᱴᱷᱩᱣᱟᱹ ᱡᱟᱦᱟᱸ ᱫᱚ ᱢᱚᱱᱤᱯᱩᱨ ᱨᱮᱠᱚ ᱯᱟᱲᱦᱟᱜ ᱠᱟᱱ ᱛᱟᱦᱮᱱᱟ, ᱩᱱᱠᱩ ᱢᱚᱱᱤᱯᱩᱨ ᱥᱟᱦᱟᱨ ᱵᱟᱹᱜᱤ ᱠᱟᱛᱮ ᱟᱠᱚᱣᱟᱜ ᱫᱤᱥᱚᱢ ᱨᱩᱣᱟᱹᱲ ᱦᱩᱭᱮᱱ ᱛᱟᱠᱚᱣᱟ᱾ ᱦᱤᱝᱥᱟᱹ ᱦᱩᱞᱟᱹᱱ ᱜᱷᱚᱴᱚᱱ ᱢᱟ ᱢᱚᱱᱤᱯᱩᱨ ᱨᱮ ᱡᱟᱹᱥᱛᱤ ᱤᱫᱤᱭᱮᱱᱟ, ᱢᱮᱱᱠᱷᱟᱱ ᱱᱚᱣᱟ ᱠᱷᱟᱹᱛᱤᱨ ᱛᱮ 1000 ᱠᱷᱚᱱ ᱦᱚᱸ ᱡᱟᱹᱥᱛᱤ ᱦᱚᱲ ᱱᱤᱡᱮᱨᱟᱜ ᱚᱲᱟᱜ ᱫᱩᱣᱟᱹᱨ ᱵᱟᱹᱜᱤ ᱠᱟᱛᱮ ᱮᱴᱟᱜ ᱴᱷᱟᱶ ᱨᱮ ᱪᱟᱞᱟᱣ ᱦᱩᱭᱮᱱ ᱛᱟᱠᱚᱣᱟ᱾ ᱱᱚᱣᱟ ᱡᱟᱦᱟᱸ ᱢᱚᱱᱤᱯᱩᱨ ᱴᱚᱴᱷᱟ ᱨᱮ ᱦᱤᱝᱥᱟᱹ ᱦᱩᱞᱟᱹᱱ ᱜᱷᱚᱴᱚᱱ ᱫᱤᱱᱠᱮ ᱫᱤᱱ ᱵᱟᱹᱲᱛᱤ ᱤᱫᱤᱭᱮᱱᱟ, ᱱᱚᱣᱟ ᱨᱮᱭᱟᱜ ᱢᱤᱫᱴᱟᱝ ᱜᱮ ᱚᱡᱮ ᱵᱟᱲᱟᱭ ᱧᱟᱢ ᱟᱠᱟᱱ ᱛᱟᱦᱮᱱᱟ ᱡᱮ ᱢᱮᱛᱮᱭ ᱥᱚᱢᱟᱡᱽ ᱨᱮᱱ ᱡᱟᱦᱟᱸᱭ ᱦᱚᱲ ᱠᱚ ᱛᱟᱦᱮᱸ ᱠᱟᱱᱟ, ᱩᱱᱠᱩ ᱚᱱᱩᱥᱩᱪᱤᱛ ᱡᱚᱱᱡᱟᱛᱤ ᱢᱮᱱᱫᱚ ST ᱵᱮᱱᱟᱣ ᱤᱫᱤ ᱠᱟᱛᱮ ᱡᱟᱦᱟᱸ ᱫᱟᱹᱵᱤ ᱨᱟᱠᱟᱵ ᱞᱮᱱᱟ, ᱱᱚᱣᱟ ᱫᱟᱹᱵᱤ ᱠᱷᱟᱹᱛᱤᱨ ᱛᱮᱜᱮ ᱱᱚᱣᱟ ᱦᱤᱝᱥᱟᱹ ᱦᱩᱞᱟᱹᱱ ᱜᱷᱚᱴᱚᱱ ᱫᱚ ᱦᱩᱭ ᱟᱠᱟᱱᱟ ᱢᱮᱱᱛᱮ᱾ 19 ᱡᱩᱞᱟᱭ 2023 ᱨᱮ ᱢᱚᱱᱤᱯᱩᱨ ᱨᱮ ᱡᱟᱦᱟᱸ ᱦᱤᱝᱥᱟᱹ ᱦᱩᱞᱟᱹᱱ ᱜᱷᱚᱴᱚᱱ ᱦᱩᱭᱩᱜ ᱠᱟᱱ ᱛᱟᱦᱮᱱᱟ, ᱩᱱ ᱚᱠᱛᱚ ᱵᱟᱨᱭᱟ ᱟᱹᱫᱤᱵᱟᱹᱥᱤ ᱜᱚᱜᱚ ᱦᱚᱲ ᱵᱤᱱᱟᱹ ᱠᱤᱪᱨᱤᱡ ᱦᱚᱨᱚᱜ ᱠᱟᱛᱮ ᱡᱟᱦᱟᱸ ᱜᱚᱴᱟ ᱠᱚ ᱟᱥᱮᱱ ᱞᱮᱫ ᱠᱚᱣᱟ, ᱱᱚᱣᱟ ᱵᱷᱤᱰᱤᱭᱳ ᱥᱳᱥᱟᱞ ᱢᱤᱰᱤᱭᱟ ᱨᱮ ᱵᱷᱟᱭᱨᱟᱞ ᱟᱠᱟᱱ ᱛᱟᱦᱮᱱᱟ, ᱡᱟᱦᱟᱸ ᱤᱫᱤ ᱠᱟᱛᱮ ᱯᱩᱞᱤᱥ ᱯᱟᱦᱴᱟ ᱠᱷᱚᱱᱟᱜ ᱦᱚᱸ ᱞᱟᱹᱭ ᱠᱟᱱ ᱛᱟᱦᱮᱱᱟ ᱡᱮ ᱱᱩᱠᱤᱱ ᱡᱟᱦᱟᱸ ᱵᱟᱨᱭᱟ ᱛᱤᱨᱞᱟᱹ ᱠᱚ ᱵᱤᱱᱟᱹ ᱠᱤᱪᱨᱤᱡ ᱦᱚᱨᱚᱜ ᱠᱟᱛᱮ ᱟᱥᱮᱱ ᱞᱮᱫ ᱠᱚᱣᱟ ᱠᱚ, ᱱᱚᱣᱟ ᱜᱷᱚᱴᱚᱱ ᱫᱚ 4 ᱢᱟᱹᱭ ᱨᱮᱭᱟᱜ ᱠᱟᱱᱟ᱾ ᱤᱱᱟᱹ ᱛᱟᱭᱚᱢ ᱚᱢᱤᱛ ᱥᱟᱦ ᱪᱟᱞᱟᱣ ᱞᱮᱱᱟᱭ ᱢᱚᱱᱤᱯᱩᱨ ᱨᱮ, ᱟᱨ ᱢᱚᱱᱤᱯᱩᱨ ᱨᱮ ᱪᱟᱞᱟᱣ ᱠᱟᱛᱮ ᱵᱤᱨᱮᱱ ᱥᱤᱝ ᱥᱟᱞᱟᱜ ᱢᱤᱫᱴᱟᱝ ᱯᱨᱮᱥ ᱠᱚᱱᱯᱷᱟᱨᱮᱱᱥ ᱮ ᱠᱚᱨᱟᱣ ᱞᱮᱫᱟᱭ, ᱡᱟᱦᱟᱸ ᱨᱮ ᱥᱤᱨᱟᱹ ᱢᱚᱱᱛᱨᱤ N Biren ᱥᱤᱝ ᱮ ᱞᱟᱹᱭ ᱞᱮᱫᱟ ᱡᱮ ᱱᱤᱛᱚᱜ ᱯᱚᱨᱤᱥᱛᱷᱤᱛᱤ ᱫᱚ ᱟᱹᱰᱤ ᱱᱟᱯᱟᱭ ᱢᱮᱱᱟᱜ ᱟᱠᱟᱫᱟ ᱟᱨ 20,000 ᱠᱷᱚᱱ ᱦᱚᱸ ᱡᱟᱹᱥᱛᱤ ᱦᱚᱲ ᱱᱚᱣᱟ ᱦᱤᱝᱥᱟᱹ ᱦᱩᱞᱟᱹᱱ ᱜᱷᱚᱴᱚᱱ ᱨᱮᱠᱚ ᱥᱤᱵᱟᱹᱲ ᱦᱚᱪᱚ ᱟᱠᱟᱱᱟ, ᱩᱱᱠᱩ ᱚᱸᱰᱮ ᱠᱷᱚᱱ ᱩᱰᱩᱠ ᱠᱟᱛᱮ ᱥᱤᱵᱤᱨ ᱦᱟᱹᱵᱤᱡ ᱞᱮ ᱤᱫᱤ ᱦᱚᱴᱚ ᱟᱠᱟᱫ ᱠᱚᱣᱟ᱾ ᱤᱱᱟᱹ ᱛᱟᱭᱚᱢ ᱡᱟᱱᱩᱣᱟᱨᱤ 2024 ᱨᱮ 48 ᱜᱷᱚᱱᱴᱟ ᱢᱩᱫᱽ ᱨᱮᱜᱮ ᱟᱹᱰᱤ ᱴᱷᱟᱶ ᱨᱮᱜᱮ ᱦᱤᱝᱥᱟᱹ ᱦᱩᱞᱟᱹᱱ ᱜᱷᱚᱴᱚᱱ ᱦᱩᱭᱱᱟ, ᱡᱟᱦᱟᱸ ᱦᱤᱝᱥᱟᱹ ᱦᱩᱞᱟᱹᱱ ᱜᱷᱚᱴᱚᱱ ᱠᱷᱟᱹᱛᱤᱨ ᱛᱮ ᱢᱚᱬᱮ ᱜᱚᱴᱟᱝ ᱚᱸᱰᱮ ᱨᱮᱱ ᱦᱚᱲ ᱥᱟᱶᱛᱮ ᱵᱟᱨᱭᱟ ᱯᱩᱞᱤᱥ ᱠᱟᱹᱨᱢᱤ ᱠᱤᱱ ᱵᱚᱸᱜᱟ ᱛᱟᱞᱟᱣ ᱟᱠᱟᱱᱟ᱾ ᱤᱱᱟᱹ ᱛᱟᱭᱚᱢ ᱰᱤᱥᱮᱢᱵᱚᱨ 2024 ᱨᱮ ᱢᱚᱱᱤᱯᱩᱨ ᱨᱮᱭᱟᱜ ᱤᱢᱯᱷᱟᱞ ᱦᱚᱱᱚᱛ ᱨᱮᱭᱟᱜ ᱟᱹᱰᱤ ᱴᱚᱴᱷᱟ ᱨᱮᱜᱮ ᱱᱚᱣᱟ ᱦᱤᱝᱥᱟᱹ ᱦᱩᱞᱟᱹᱱ ᱜᱷᱚᱴᱚᱱ ᱜᱷᱚᱴᱟᱣ ᱠᱟᱱ ᱛᱟᱦᱮᱱᱟ, ᱡᱟᱦᱟᱸ ᱠᱷᱟᱹᱛᱤᱨ ᱛᱮ ᱛᱤᱨᱞᱟᱹ ᱥᱟᱶᱛᱮ ᱵᱟᱨᱭᱟ ᱦᱚᱲ ᱠᱤᱱ ᱜᱚᱡ ᱟᱠᱟᱱᱟ᱾ ᱵᱟᱲᱟᱭ ᱠᱟᱱ ᱛᱟᱦᱮᱱᱟ ᱡᱮ ᱱᱚᱣᱟ ᱜᱷᱚᱴᱚᱱ ᱠᱷᱟᱹᱛᱤᱨ ᱛᱮ ᱱᱚ ᱜᱚᱴᱟᱝ ᱦᱚᱲ ᱠᱚ ᱜᱷᱟᱹᱞ ᱟᱠᱟᱱ ᱛᱟᱦᱮᱱᱟ᱾ ᱯᱚᱱᱚᱛ ᱨᱮ 4 ᱢᱟᱦᱟ ᱠᱷᱚᱱ ᱦᱚᱸ ᱡᱟᱹᱥᱛᱤ ᱱᱚᱣᱟ ᱦᱤᱝᱥᱟᱹ ᱦᱩᱞᱟᱹᱱ ᱜᱷᱚᱴᱚᱱ ᱩᱱ ᱚᱠᱛᱚ ᱦᱩᱭ ᱟᱠᱟᱱ ᱛᱟᱦᱮᱱᱟ, ᱡᱟᱦᱟᱸ ᱫᱚ ᱛᱚᱸᱜᱮ ᱛᱟᱦᱮᱸ ᱠᱟᱱᱟ᱾ ᱤᱱᱟᱹ ᱛᱟᱭᱚᱢ ᱡᱟᱱᱩᱣᱟᱨᱤ 2025 ᱨᱮ ᱢᱚᱱᱤᱯᱩᱨ ᱨᱮᱭᱟᱜ ᱠᱟᱝᱯᱚᱠᱤ ᱦᱚᱱᱚᱛ ᱨᱮᱭᱟᱜ SP office ᱨᱮ ᱢᱤᱫᱴᱟᱝ ᱵᱷᱤᱲ 3 ᱡᱟᱱᱩᱣᱟᱨᱤ ᱟᱹᱭᱩᱵ ᱵᱮᱨ ᱦᱤᱞᱳᱜ ᱦᱟᱢᱞᱟ ᱞᱮᱫᱟ ᱠᱚ᱾ ᱱᱚᱣᱟ ᱦᱟᱢᱞᱟ ᱨᱮ SP Manoj ᱯᱨᱚᱵᱷᱟᱠᱚᱨ ᱥᱟᱶᱛᱮ ᱟᱹᱰᱤ ᱦᱚᱲ ᱠᱚ ᱜᱷᱟᱹᱞ ᱟᱠᱟᱱ ᱛᱟᱦᱮᱱᱟ᱾ ᱱᱚᱣᱟ ᱡᱟᱦᱟᱸ ᱦᱤᱝᱥᱟᱹ ᱦᱩᱞᱟᱹᱱ ᱜᱷᱚᱴᱚᱱ ᱱᱤᱛ 1.5 ᱥᱮᱨᱢᱟ ᱠᱷᱚᱱ ᱦᱚᱸ ᱡᱟᱹᱥᱛᱤ ᱦᱩᱭᱱᱟ ᱢᱚᱱᱤᱯᱩᱨ ᱨᱮ ᱛᱚᱸᱜᱮ ᱢᱮᱱᱟᱜ ᱟᱠᱟᱫᱟ᱾ ᱱᱚᱣᱟ ᱛᱚᱸᱜᱮ ᱛᱟᱦᱮᱱ ᱠᱷᱟᱹᱛᱤᱨ ᱛᱮᱜᱮ ᱪᱮᱫ BJP ᱨᱮᱱ ᱟᱹᱜᱩᱣᱟᱹᱱ ᱟᱨ ᱵᱟᱝ ᱢᱚᱱᱤᱯᱩᱨ ᱨᱮᱱ CM Biren ᱥᱤᱝ ᱟᱡᱟᱜ ᱥᱤᱨᱟᱹ ᱢᱚᱱᱛᱨᱤ ᱦᱩᱫᱟᱹ ᱠᱷᱚᱱ ᱤᱥᱛᱤᱯᱷᱟᱭ ᱮᱢ ᱠᱮᱫᱟ? ᱱᱚᱣᱟ ᱵᱟᱵᱚᱛ ᱛᱮᱜᱮ ᱱᱤᱛ ᱨᱟᱡᱽᱱᱤᱛᱤᱠ ᱢᱚᱦᱚᱞ ᱨᱮ ᱪᱚᱨᱪᱟ ᱛᱚᱸᱜᱮ ᱢᱮᱱᱟᱜ ᱟᱠᱟᱫᱟ ᱡᱮ BJP Manipur ᱫᱚ ᱵᱟᱭ ᱪᱟᱪᱞᱟᱣ ᱫᱟᱲᱮᱭᱟᱫᱟ᱾ देखिए, मणिपुर में राष्ट्रपति शासन लगाने की मांग हम लोग पिछले 20 महीनों से कर रहे थे। हम लोग ये कह रहे थे कि वहां के जो मुख्यमंत्री हैं भाजपा के वीरेंद्र सिंह, उन्हें शासन चलाने का शऊर नहीं है। गृह मंत्री पूरी तरह से फेल्योर हैं। और जिस तरह की बातें अब सामने आ रही है, हजारों हथियार लूटने के बाद, सैकड़ों लोगों की जान जाने के बाद, हजारों लोगों के विस्थापित होने के बाद, और जब ये लगा कि कांग्रेस नो कॉन्फिडेंस मोशन लाने वाली है, तो उससे एक दिन पहले इन लोगों ने एन बीरेन सिंह से इस्तीफा लेकर के राष्ट्रपति शासन लगाने का काम किया। देखिए, पूरे विषय को अगर आप देखेंगे, लगातार सरकार ने उसको अपने तरीके से वहाँ के जो सरकार है, लेकिन कहीं ना कहीं वहाँ पर जो राज्य सरकार में एक प्रकार से समाज विशेष के प्रति एक नाराज़गी उत्पन्न हो गई है और इस चीज़ को पहले तो कंट्रोल करने का पूरा प्रयास किया गया है। बाद में लगा कि अगर ये विषय है तो राष्ट्रपति शासन लगाकर पहली बार मुझे लगता होगा कि सत्ता में रहते हुए उसी दल के लोग अपने ही राज्य को अगर लगाए हों, ये भी उदाहरण अगर किसी ने पेश किया है तो भारत में नरेंद्र मोदी की सरकार ने पेश किया है। नहीं तो कांग्रेस के राज में तो केवल दूसरे राज्यों के सरकारों को गिराने का खेल चला जाता। ᱜᱨᱤᱦᱚ ᱢᱚᱱᱛᱨᱟᱞᱚᱭ ᱯᱟᱦᱴᱟ ᱠᱷᱚᱱᱟᱜ ᱡᱟᱹᱨᱤ ᱠᱟᱱ ᱢᱤᱫ ᱚᱫᱷᱤᱥᱩᱪᱱᱟ ᱨᱮ ᱞᱟᱹᱭ ᱠᱟᱱᱟ ᱡᱮ ᱢᱚᱱᱤᱯᱩᱨ ᱵᱤᱫᱷᱟᱱ ᱥᱚᱵᱷᱟ ᱱᱤᱞᱚᱢᱵᱤᱛ ᱠᱚᱨᱟᱣ ᱦᱩᱭ ᱟᱠᱟᱱᱟ, ᱡᱟᱦᱟᱸ ᱨᱮᱭᱟᱜ ᱠᱟᱹᱢᱤ ᱦᱚᱨᱟ ᱫᱚ ᱫᱟᱨᱟᱭ ᱠᱟᱱ 2027 ᱦᱟᱹᱵᱤᱡ ᱛᱟᱦᱮᱸ ᱠᱟᱱᱟ, ᱢᱮᱱᱠᱷᱟᱱ ᱛᱟᱞᱟ ᱨᱮᱜᱮ ᱦᱟᱹᱯᱤᱫ ᱦᱩᱭ ᱟᱠᱟᱱᱟ᱾ ᱟᱨ ᱤᱱᱟᱹ ᱛᱟᱭᱚᱢ ᱠᱷᱚᱱ ᱜᱮ ᱢᱚᱱᱤᱯᱩᱨ ᱨᱮ ᱨᱟᱥᱴᱨᱚᱯᱚᱛᱤ ᱥᱟᱥᱚᱱ ᱞᱟᱹᱜᱩ ᱟᱠᱟᱱᱟ᱾ ᱢᱚᱱᱤᱯᱩᱨ ᱨᱮ ᱵᱤᱡᱮᱯᱤ ᱟᱜ ᱟᱹᱭᱩᱨ ᱛᱮ ᱛᱟᱦᱮᱸ ᱠᱟᱱ ᱥᱤᱨᱟᱹ ᱢᱚᱱᱛᱨᱤ ᱵᱤᱨᱮᱱ ᱥᱤᱝ ᱯᱟᱞᱚᱢᱮᱱ 21 ᱪᱟᱸᱫᱚ ᱠᱷᱚᱱ ᱡᱟᱦᱟᱸ ᱦᱤᱝᱥᱟᱹ ᱦᱩᱞᱟᱹᱱ ᱜᱷᱚᱴᱚᱱ ᱪᱟᱞᱟᱜ ᱠᱟᱱ ᱛᱟᱦᱮᱱᱟ ᱢᱚᱱᱤᱯᱩᱨ ᱨᱮ, ᱡᱟᱦᱟᱸ ᱠᱷᱟᱹᱛᱤᱨ ᱛᱮ ᱱᱤᱛ ᱦᱟᱹᱵᱤᱡ ᱛᱮ ᱵᱟᱲᱟᱭ ᱠᱟᱱᱟ ᱡᱮ 250 ᱠᱷᱚᱱ ᱦᱚᱸ ᱡᱟᱹᱥᱛᱤ ᱦᱚᱲ ᱠᱚᱣᱟᱜ ᱡᱤᱣᱤ ᱪᱟᱞᱟᱣ ᱠᱟᱱᱟ ᱟᱨ ᱱᱚᱣᱟ ᱢᱩᱫᱽ ᱨᱮᱜᱮ ᱟᱡᱟᱜ ᱥᱤᱨᱟᱹ ᱢᱚᱱᱛᱨᱤ ᱦᱩᱫᱟᱹ ᱠᱷᱚᱱ ᱤᱥᱛᱤᱯᱷᱟᱭ ᱮᱢ ᱠᱮᱫᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ ᱥᱟᱶᱛᱮ ᱵᱷᱮᱜᱟᱨ ᱵᱷᱮᱜᱟᱨ ᱯᱚᱱᱚᱛ ᱨᱮᱱᱟᱜ ᱥᱟᱱᱛᱟᱲ ᱥᱟᱶ ᱡᱚᱯᱲᱟᱣ ᱟᱠᱟᱱ ᱠᱷᱚᱵᱚᱨ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱴᱨᱟᱭᱤᱵᱽ ᱴᱤᱵᱷᱤ ᱥᱟᱱᱛᱟᱞᱤ ᱤᱭᱩᱴᱤᱭᱩᱵ ᱪᱮᱱᱮᱞ᱾ ᱡᱚᱦᱟᱨ᱾